ᱤᱧ ᱩᱨᱫᱩ ᱛᱮ ᱥᱟᱱᱛᱟᱞᱤ ᱯᱟᱹᱨᱥᱤᱧ ᱚᱞᱟ᱾ ᱤᱧ ᱞᱟᱹᱜᱤᱫ ᱫᱚ ᱩᱨᱫᱩ ᱜᱮ ᱥᱩᱵᱤᱫᱷᱟ ᱢᱮᱱᱟᱜᱼᱟ᱾ ᱤᱧ ᱫᱚ ᱩᱨᱫᱩ ᱛᱮᱜᱮᱧ ᱯᱩᱥᱴᱟᱹᱣ ᱫᱟᱲᱮᱭᱟᱜ ᱠᱟᱱᱟ ᱟᱨ ᱩᱨᱫᱩ ᱛᱮᱜᱮᱧ ᱯᱟᱲᱦᱟᱣ ᱠᱟᱱᱟ᱾ ᱟᱯᱮ ᱫᱚ ᱚᱞ ᱯᱮ ᱫᱮᱣᱱᱟᱜᱽᱨᱤ ᱛᱮ, ᱨᱳᱢᱟᱱ ᱛᱮ ᱚᱞ ᱯᱮ, ᱢᱮᱱᱠᱷᱟᱱ ᱤᱧ ᱞᱟᱹᱜᱤᱫ ᱫᱚ ᱥᱚᱨᱠᱟᱨ ᱩᱨᱫᱩ ᱞᱤᱯᱤ ᱜᱮ ᱞᱟᱹᱜᱩᱭ ᱢᱟ ᱟᱨ ᱥᱟᱱᱟᱢ ᱥᱠᱩᱞ ᱠᱚᱨᱮ ᱩᱨᱫᱩ ᱞᱤᱯᱤ ᱛᱮᱜᱮ ᱥᱟᱱᱛᱟᱞᱤ ᱯᱟᱲᱦᱟᱣ ᱦᱩᱭᱩᱜ ᱢᱟ᱾ ᱪᱮᱫᱟᱜ ᱥᱮ ᱤᱧ ᱞᱟᱹᱜᱤᱫ ᱫᱚ ᱩᱨᱫᱩ ᱜᱮ ᱥᱩᱵᱤᱫᱷᱟ ᱢᱮᱱᱟᱜᱼᱟ᱾ ᱟᱨ ᱯᱮ ᱧᱮᱞ ᱫᱟᱲᱮᱭᱟᱜᱼᱟ, ᱱᱚᱰᱮᱧ ᱚᱞ ᱟᱠᱟᱫᱼᱟ ᱥᱟᱱᱛᱟᱞᱤ ᱯᱟᱹᱨᱥᱤ᱾ ᱱᱚᱣᱟ ᱫᱚ ᱠᱟᱱᱟ ᱥᱟᱱᱛᱟᱞᱤ ᱟᱨ ᱱᱚᱣᱟ ᱫᱚ ᱠᱟᱱᱟ ᱯᱟᱹᱨᱥᱤ᱾ ᱟᱨ ᱱᱚᱣᱟ ᱫᱚᱧ ᱚᱞ ᱠᱟᱜᱼᱟ, ᱟᱢ ᱫᱚ ᱚᱠᱚᱭ ᱠᱟᱱᱟᱢ? ᱟᱨ ᱱᱚᱣᱟ ᱫᱚᱧ ᱚᱞ ᱠᱟᱜᱼᱟ, ᱟᱞᱮ ᱫᱚ ᱯᱩᱱ ᱵᱚᱭᱦᱟ᱾ ᱢᱟᱱᱮ, ᱩᱨᱫᱩ ᱛᱮᱦᱚᱸᱧ ᱚᱞ ᱫᱟᱲᱮᱭᱟᱜ ᱠᱟᱱ ᱜᱮᱭᱟ, ᱩᱨᱫᱩ ᱛᱮ ᱚᱞᱚᱜ ᱠᱟᱱ ᱛᱤᱧ ᱜᱮᱭᱟ ᱥᱟᱱᱛᱟᱞᱤ, ᱟᱨ ᱤᱧ ᱩᱨᱫᱩ ᱛᱮᱧ ᱯᱟᱲᱦᱟᱣ ᱟᱠᱟᱱᱟ᱾ ᱛᱚᱵᱮ ᱤᱧ ᱞᱟᱹᱜᱤᱫ ᱫᱚ ᱥᱚᱨᱠᱟᱨ ᱡᱩᱫᱟᱹᱛᱮ ᱠᱤᱛᱟᱹᱵᱮ ᱪᱷᱟᱯᱟᱭ ᱢᱟ᱾ ᱟᱨ ᱱᱚᱰᱮ ᱢᱮᱱᱟᱜ ᱞᱮᱭᱟ, 10-12ᱴᱤ ᱠᱚᱲᱟ ᱢᱮᱱᱟᱜ ᱞᱮᱭᱟ, ᱡᱟᱦᱟᱸᱭ ᱫᱚ ᱩᱨᱫᱩ ᱞᱮ ᱵᱟᱲᱟᱭᱟ ᱟᱨ ᱩᱨᱫᱩ ᱛᱮ ᱟᱞᱮᱭᱟᱜ ᱚᱞ ᱨᱮ ᱥᱩᱵᱤᱫᱷᱟ ᱢᱮᱱᱟᱜᱼᱟ, ᱛᱚ ᱟᱞᱮ ᱞᱟᱹᱜᱤᱫ ᱫᱚ ᱡᱩᱫᱟᱹᱛᱮ ᱠᱤᱛᱟᱹᱵᱮ ᱪᱷᱟᱯᱟᱭ ᱢᱟ᱾ ᱟᱯᱮ ᱞᱟᱹᱜᱤᱫ ᱫᱮᱣᱱᱟᱜᱽᱨᱤ ᱛᱮ ᱪᱷᱟᱯᱟᱭᱟ, ᱡᱟᱦᱟᱸᱭ ᱴᱟᱴᱟ ᱥᱮᱫ ᱢᱮᱱᱟᱜ ᱠᱚᱣᱟ ᱩᱱᱠᱩ ᱞᱟᱹᱜᱤᱫ ᱚᱞᱪᱤᱠᱤ ᱛᱮ ᱪᱷᱟᱯᱟᱭᱟ, ᱟᱨᱦᱚᱸ ᱚᱠᱚᱭ ᱮᱴᱟᱜ ᱥᱮᱫ ᱢᱮᱱᱟᱜ ᱠᱚᱣᱟ ᱩᱱᱠᱩ ᱟᱠᱚᱛᱮ ᱪᱤᱠᱤ ᱠᱚ ᱵᱮᱱᱟᱣ ᱠᱟᱫᱟ, ᱚᱱᱟᱛᱮ ᱪᱷᱟᱯᱟᱭᱟ᱾ ᱛᱚ ᱥᱚᱨᱠᱟᱨ ᱫᱚ ᱡᱤᱞᱟ ᱡᱤᱞᱟ ᱨᱮ ᱡᱩᱫᱟᱹ ᱡᱩᱫᱟᱹ ᱯᱚᱛᱚᱵᱮ ᱪᱷᱟᱯᱟᱭ ᱢᱟ, ᱡᱩᱫᱟᱹ ᱡᱩᱫᱟᱹ ᱞᱤᱯᱤ ᱛᱮ ᱪᱷᱟᱯᱟᱭ ᱢᱟ᱾ ᱪᱮᱫᱟᱜ ᱥᱮ ᱥᱟᱱᱟᱢ ᱦᱚᱲᱟᱜ ᱥᱩᱵᱤᱫᱷᱟ ᱡᱩᱫᱟᱹ ᱡᱩᱫᱟᱹ ᱢᱮᱱᱟᱜᱼᱟ᱾ ᱛᱚᱵᱮ ᱵᱚᱭᱦᱟ ᱠᱚ, ᱱᱚᱜᱼᱚ ᱱᱤᱭᱟᱹ ᱠᱟᱛᱷᱟ ᱡᱟᱦᱟᱸ ᱵᱚᱱ ᱢᱮᱱᱮᱫᱼᱟ, ᱪᱮᱫ ᱱᱚᱣᱟᱛᱮ ᱟᱵᱚᱣᱟᱜ ᱥᱚᱢᱟᱡᱽ ᱟᱨᱜᱮ ᱨᱟᱯᱟᱪᱟᱜ ᱨᱮ ᱥᱮ ᱟᱨᱜᱮ ᱵᱟᱹᱲᱤᱡ ᱰᱟᱦᱟᱨ ᱛᱮ ᱵᱟᱝ ᱥᱮᱱᱚᱜ ᱠᱟᱱᱟ? ᱟᱵᱚ ᱵᱟᱵᱚᱱ ᱮᱠᱞᱟ ᱮᱠᱞᱟᱜ ᱠᱟᱱᱟ? ᱵᱟᱵᱚᱱ ᱪᱷᱤᱱ ᱪᱷᱟᱹᱱᱛᱩᱨ ᱪᱟᱵᱟᱜ ᱠᱟᱱᱟ? ᱪᱮᱫᱟᱜ ᱥᱮ ᱥᱟᱱᱟᱢ ᱦᱚᱲᱟᱜ ᱥᱩᱵᱤᱫᱷᱟ ᱡᱩᱫᱟᱹ ᱡᱩᱫᱟᱹ ᱦᱩᱭ ᱫᱟᱲᱮᱭᱟᱜᱼᱟ, ᱟᱨ ᱥᱟᱱᱟᱢ ᱦᱚᱲᱟᱜ ᱨᱚᱲ ᱨᱮ ᱱᱟᱥᱮᱱᱟᱜ ᱵᱷᱮᱜᱟᱨ ᱦᱩᱭ ᱫᱟᱲᱮᱭᱟᱜᱼᱟ᱾ ᱟᱞᱮ ᱠᱷᱚᱱ 5 ᱠᱤᱞᱳᱢᱤᱴᱟᱨ ᱯᱷᱟᱨᱟᱠ ᱨᱮ ᱢᱮᱱᱟᱜ ᱠᱚᱣᱟ ᱡᱟᱦᱟᱸᱭ ᱥᱟᱱᱛᱟᱞ, ᱩᱱᱠᱩ ᱱᱟᱥᱮᱱᱟᱜ ᱡᱩᱫᱟᱹ ᱠᱚ ᱨᱚᱲᱟ᱾ ᱟᱨᱦᱚᱸ ᱫᱷᱟᱱᱵᱟᱫᱽ ᱯᱟᱦᱴᱟ ᱥᱮᱫ ᱤᱧ ᱪᱟᱞᱟᱣ ᱞᱮᱱᱠᱷᱟᱱ ᱩᱱᱠᱩ ᱱᱟᱥᱮᱱᱟᱜ ᱡᱩᱫᱟᱹ ᱠᱚ ᱨᱚᱲ ᱛᱟᱦᱮᱱᱟ᱾ ᱟᱨᱦᱚᱸ ᱜᱤᱨᱤᱰᱤ ᱥᱮᱫ ᱤᱧ ᱪᱟᱞᱟᱣ ᱠᱟᱱᱟ, ᱚᱱᱛᱮ ᱦᱚᱸ ᱡᱩᱫᱟᱹ ᱧᱚᱜ ᱠᱚ ᱨᱚᱲ ᱛᱟᱦᱮᱱᱟ᱾ ᱛᱚᱵᱮ ᱥᱚᱨᱠᱟᱨ ᱫᱚ ᱜᱤᱨᱤᱰᱤ ᱞᱟᱹᱜᱤᱫ ᱡᱩᱫᱟᱹ ᱯᱚᱛᱚᱵᱮ ᱪᱷᱟᱯᱟᱭ ᱢᱟ, ᱫᱷᱟᱱᱵᱟᱫᱽ ᱥᱮᱫ ᱞᱟᱹᱜᱤᱫ ᱡᱩᱫᱟᱹ ᱯᱚᱛᱚᱵᱮ ᱪᱷᱟᱯᱟᱭ ᱢᱟ, ᱟᱞᱮ ᱠᱷᱚᱱ 5 ᱠᱤᱞᱳᱢᱤᱴᱟᱨ ᱯᱷᱟᱨᱟᱠ ᱨᱮ ᱡᱟᱦᱟᱸᱭ ᱢᱮᱱᱟᱜ ᱠᱚ ᱩᱱᱠᱩ ᱞᱟᱹᱜᱤᱫ ᱡᱩᱫᱟᱹ ᱯᱚᱛᱚᱵᱮ ᱪᱷᱟᱯᱟᱭ ᱢᱟ᱾ ᱱᱚᱝᱠᱟ ᱛᱮᱫᱚ ᱥᱚᱨᱠᱟᱨ ᱛᱤᱱᱟᱹᱜ ᱯᱚᱛᱚᱵᱮ ᱪᱷᱟᱯᱟᱭᱟ? ᱱᱚᱝᱠᱟ ᱛᱮᱢᱟ ᱥᱚᱨᱠᱟᱨ ᱜᱮᱵᱚᱱ ᱞᱟᱸᱜᱟᱭ ᱟᱨ ᱟᱵᱚᱣᱟᱜ ᱥᱟᱱᱛᱟᱞᱤ ᱯᱟᱹᱨᱥᱤ ᱯᱟᱲᱦᱟᱣ ᱜᱮ ᱵᱟᱝ ᱦᱩᱭ ᱫᱟᱲᱮᱭᱟᱜᱼᱟ᱾ ᱪᱮᱫᱟᱜ ᱥᱮ ᱤᱧ ᱞᱟᱹᱜᱤᱫ ᱱᱚᱜᱼᱚᱭ ᱩᱨᱫᱩ ᱥᱩᱵᱤᱫᱷᱟ ᱦᱩᱭᱩᱜ ᱠᱟᱱ ᱜᱮᱭᱟ, ᱩᱨᱫᱩᱧ ᱵᱟᱲᱟᱭ ᱜᱮᱭᱟ, ᱩᱨᱫᱩ ᱛᱮ ᱡᱟᱦᱟᱱᱟᱜ ᱜᱮᱢ ᱢᱤᱛᱟᱹᱧ ᱚᱱᱟᱜᱤᱧ ᱚᱞ ᱫᱟᱲᱮᱭᱟᱜᱼᱟ᱾ ᱥᱟᱱᱛᱟᱞ ᱠᱚᱣᱟᱜ ᱱᱟᱜᱟᱢ᱾ ᱥᱟᱱᱛᱟᱞ ᱠᱚᱣᱟᱜ ᱱᱟᱜᱟᱢ᱾ ᱱᱚᱣᱟ ᱦᱚᱸ ᱥᱩᱵᱤᱫᱷᱟ ᱜᱮᱭᱟ ᱤᱧ ᱞᱟᱹᱜᱤᱫ ᱚᱞ, ᱥᱟᱱᱛᱟᱞ ᱠᱚᱣᱟᱜ ᱱᱟᱜᱟᱢ ᱱᱚᱣᱟᱧ ᱚᱞ ᱠᱮᱭᱟ, ᱥᱮ ᱡᱟᱦᱟᱱᱟᱜ ᱜᱮ ᱢᱤᱛᱟᱹᱧᱟ ᱚᱱᱟᱜᱮ ᱤᱧ ᱩᱨᱫᱩ ᱛᱮᱧ ᱚᱞ ᱫᱟᱲᱮᱭᱟᱢᱟ ᱥᱟᱱᱛᱟᱞᱤ ᱯᱟᱹᱨᱥᱤ ᱨᱮᱱᱟᱜ᱾ ᱛᱚᱵᱮ ᱤᱧᱟᱹᱜ ᱞᱮᱠᱟᱛᱮ, ᱤᱧᱟᱹᱜ ᱥᱩᱵᱤᱫᱷᱟ ᱞᱮᱠᱟᱛᱮ ᱩᱨᱫᱩ ᱛᱮᱧ ᱪᱷᱟᱯᱟ ᱦᱚᱪᱚᱭᱟ ᱥᱚᱨᱠᱟᱨ ᱯᱚᱛᱚᱵ, ᱱᱚᱣᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ ᱟᱨ ᱵᱟᱝ ᱦᱩᱭᱩᱜ ᱞᱟᱹᱠᱛᱤ ᱠᱟᱱᱟ᱾ ᱪᱮᱫᱟᱜ ᱥᱮ ᱤᱧᱟᱹᱜ ᱥᱩᱵᱤᱫᱷᱟ ᱞᱮᱠᱟᱛᱮ ᱡᱩᱫᱤ ᱪᱷᱟᱯᱟᱭᱟ, ᱛᱚ ᱟᱵᱚ ᱥᱚᱢᱟᱡᱽ ᱨᱮ ᱮᱠᱨᱩᱯᱛᱟ ᱵᱟᱝ ᱦᱩᱭᱩᱜᱼᱟ, ᱵᱟᱵᱚᱱ ᱢᱤᱫᱚᱜᱼᱟ, ᱟᱵᱚ ᱪᱷᱤᱱ ᱪᱷᱟᱹᱛᱩᱨ ᱪᱟᱵᱟᱜ ᱟᱵᱚᱱ᱾ ᱚᱱᱟ ᱤᱭᱟᱹᱛᱮ ᱤᱧ ᱢᱮᱛᱟ ᱯᱮᱭᱟ, ᱡᱟᱦᱟᱸᱭ ᱜᱮ ᱱᱚᱝᱠᱟ ᱯᱮ ᱦᱩᱫᱤᱥᱮᱫ ᱛᱟᱵᱚᱱᱟ ᱡᱮ ᱟᱞᱮᱭᱟᱜ ᱥᱩᱵᱤᱫᱷᱟ ᱱᱚᱣᱟ ᱞᱤᱯᱤ ᱛᱮ ᱦᱩᱭᱩᱜ ᱠᱟᱱᱟ, ᱱᱚᱣᱟ ᱞᱤᱯᱤ ᱛᱮ ᱪᱷᱟᱯᱟᱭ ᱢᱟ, ᱚᱱᱟ ᱠᱩᱠᱢᱩ ᱫᱚ ᱥᱮ ᱚᱱᱟ ᱦᱩᱫᱤᱥ ᱫᱚᱵᱚᱱ ᱤᱠᱟᱹᱭ ᱢᱟ᱾ ᱟᱨ ᱡᱟᱦᱟᱸ ᱟᱵᱚ ᱞᱟᱹᱜᱤᱫ ᱡᱟᱦᱟᱸ ᱱᱤᱴ ᱞᱤᱯᱤ ᱠᱟᱱᱟ, ᱡᱟᱦᱟᱸ ᱥᱟᱱᱛᱟᱞᱤ ᱯᱟᱹᱨᱥᱤ ᱞᱟᱹᱜᱤᱫ ᱡᱟᱦᱟᱸ ᱞᱤᱯᱤ ᱠᱟᱱᱟ, ᱚᱱᱟ ᱜᱮᱵᱚᱱ ᱞᱟᱹᱜᱩ ᱦᱚᱪᱚᱣᱟᱜ ᱢᱟ᱾ ᱟᱨ ᱚᱱᱟ ᱛᱮᱜᱮ ᱥᱚᱨᱠᱟᱨ ᱵᱚᱱ ᱢᱮᱛᱟᱭ ᱢᱟ ᱪᱷᱟᱯᱟᱭ ᱢᱮ᱾ ᱟᱨ ᱥᱚᱨᱠᱟᱨ ᱦᱚᱸᱧ ᱢᱮᱛᱟᱭᱟ, ᱦᱮᱢᱚᱱᱛ ᱥᱚᱨᱮᱱ ᱦᱚᱸᱧ ᱢᱮᱛᱟᱭᱟ ᱡᱮ ᱟᱢ ᱵᱟᱨ ᱯᱮ ᱦᱚᱲ ᱡᱟᱦᱟᱸᱭ ᱠᱚ ᱵᱤᱨᱳᱫᱷᱮᱜᱼᱟ ᱠᱚ ᱫᱩᱢᱠᱟ ᱨᱮᱱ, ᱠᱷᱟᱹᱞᱤ ᱫᱩᱢᱠᱟ ᱨᱮᱱ ᱜᱮᱠᱚ ᱵᱤᱨᱳᱫᱷ ᱟᱠᱟᱜᱼᱟ, ᱚᱱᱟ ᱦᱚᱸ ᱢᱤᱫ ᱵᱟᱨ ᱦᱚᱲ ᱠᱚ ᱵᱤᱨᱳᱫᱷ ᱟᱠᱟᱜᱼᱟ, ᱞᱮᱠᱷᱟ ᱥᱩᱢᱩᱝ ᱦᱚᱲ, ᱩᱱᱠᱩᱣᱟᱜ ᱠᱟᱛᱷᱟ ᱟᱸᱡᱚᱢ ᱠᱟᱛᱮ ᱟᱢ ᱡᱩᱫᱤ ᱥᱟᱱᱛᱟᱞᱤ ᱯᱟᱹᱨᱥᱤ ᱨᱮᱱᱟᱜ ᱯᱚᱛᱚᱵ ᱡᱩᱫᱤ ᱫᱮᱣᱱᱟᱜᱽᱨᱤ ᱛᱮ ᱪᱷᱟᱯᱟ ᱨᱮᱱᱟᱜ ᱮᱢ ᱚᱨᱰᱟᱨᱮᱜᱼᱟ, ᱟᱸᱫᱮᱢ ᱮᱢᱟ ᱠᱚ ᱠᱟᱱᱟ, ᱛᱚᱵᱮ ᱟᱢ ᱫᱚ ᱯᱩᱨᱟᱹ ᱡᱷᱟᱲᱠᱷᱚᱸᱰ ᱨᱮᱱ ᱦᱚᱲ ᱫᱚ ᱟᱢ ᱫᱚ ᱵᱟᱢ ᱠᱩᱥᱤᱭᱟᱞᱮ ᱠᱟᱱᱟ, ᱠᱷᱟᱹᱞᱤ ᱩᱱᱠᱩ ᱜᱮᱢ ᱠᱩᱥᱤᱭᱟᱠᱚ ᱠᱟᱱᱟ᱾ ᱯᱩᱨᱟᱹ ᱡᱷᱟᱲᱠᱷᱚᱸᱰ ᱨᱮᱫᱚ ᱟᱢ ᱡᱤᱛᱠᱟᱹᱨᱚᱜ ᱫᱚ ᱵᱟᱢ ᱢᱮᱱᱮᱜᱼᱟ᱾ ᱪᱮᱫᱟᱜ ᱥᱮ ᱴᱟᱴᱟ ᱥᱮᱫ ᱨᱮᱱ ᱥᱟᱱᱟᱢ ᱠᱚ ᱠᱩᱥᱤᱭᱟᱜ ᱠᱟᱱᱟ ᱚᱞᱪᱤᱠᱤ, ᱡᱟᱢᱛᱟᱲᱟ ᱨᱮᱱ ᱦᱚᱸ ᱚᱞᱪᱤᱠᱤ ᱞᱮ ᱠᱩᱥᱤᱭᱟᱜ ᱠᱟᱱᱟ, ᱫᱩᱢᱠᱟ ᱨᱮᱱ ᱦᱚᱸᱠᱚ ᱠᱩᱥᱤᱭᱟᱜ ᱠᱟᱱᱟ, ᱯᱟᱹᱠᱩᱲ ᱨᱮᱱ ᱦᱚᱸ, ᱜᱳᱰᱰᱟ ᱨᱮᱱ ᱦᱚᱸ, ᱢᱤᱫ ᱵᱟᱨ ᱦᱚᱲ ᱠᱷᱟᱹᱞᱤ ᱵᱟᱠᱚ ᱠᱩᱥᱤᱭᱟᱜ ᱠᱟᱱᱟ᱾ ᱟᱨ ᱱᱚᱛᱮ ᱫᱷᱟᱱᱵᱟᱫᱽ ᱟᱨ ᱜᱤᱨᱤᱰᱤ ᱥᱮᱫ ᱢᱟ ᱚᱞᱪᱤᱠᱤ ᱠᱚ ᱠᱩᱥᱤᱭᱟᱜ ᱠᱟᱱ᱾ ᱟᱨ ᱩᱱᱠᱩ ᱵᱟᱨ ᱯᱮ ᱦᱚᱲ ᱠᱚ ᱨᱚᱲᱮᱫᱼᱟ, ᱩᱱᱠᱩ ᱛᱮᱜᱮ ᱟᱢ ᱫᱮᱣᱱᱟᱜᱽᱨᱤ ᱛᱮ ᱪᱷᱟᱯᱟ ᱨᱮᱱᱟᱜ ᱮᱢ ᱚᱨᱰᱟᱨᱮᱫᱼᱟ, ᱛᱚᱵᱮ ᱟᱢ ᱞᱟᱹᱜᱤᱫ ᱫᱚ ᱟᱹᱰᱤ ᱵᱟᱹᱲᱤᱡ ᱦᱩᱭᱩᱜᱼᱟ᱾ ᱟᱢ ᱱᱮᱠᱥᱴ ᱤᱞᱮᱠᱥᱚᱱ ᱨᱮ, ᱦᱤᱡᱩᱜ ᱠᱟᱱ ᱤᱞᱮᱠᱥᱚᱱ ᱨᱮ ᱵᱟᱢ ᱡᱤᱛᱟᱹᱜᱼᱟ᱾ ᱚᱱᱟ ᱤᱭᱟᱹᱛᱮ ᱤᱧ ᱟᱢ ᱦᱚᱧ ᱢᱮᱛᱟᱢᱟ ᱡᱮ ᱟᱢ ᱩᱱᱠᱩᱣᱟᱜ ᱠᱟᱛᱷᱟ ᱵᱟᱝ ᱢᱟᱱᱟᱣ ᱠᱟᱛᱮ ᱡᱟᱦᱟᱸ ᱡᱟᱹᱥᱛᱤ ᱦᱚᱲ ᱠᱚ ᱢᱮᱱᱮᱫᱼᱟ, ᱚᱱᱟᱜᱮ ᱢᱟᱱᱟᱣ ᱢᱮ ᱟᱨ ᱚᱞᱪᱤᱠᱤ ᱛᱮᱜᱮ ᱪᱷᱟᱯᱟ ᱦᱚᱪᱚᱭ ᱢᱮ᱾ ᱡᱩᱫᱤ ᱚᱞᱪᱤᱠᱤ ᱛᱮ ᱡᱩᱫᱤ ᱵᱟᱢ ᱪᱷᱟᱯᱟ ᱦᱚᱪᱚᱭᱟ, ᱛᱚ ᱤᱧ ᱞᱟᱹᱜᱤᱫ ᱦᱚᱸ ᱩᱨᱫᱩ ᱛᱮ ᱪᱷᱟᱯᱟ ᱦᱚᱪᱚᱭ ᱢᱮ, ᱪᱮᱫᱟᱜ ᱥᱮ ᱤᱧ ᱞᱟᱹᱜᱤᱫ ᱩᱨᱫᱩ ᱛᱮ ᱥᱩᱵᱤᱫᱷᱟ ᱢᱮᱱᱟᱜᱼᱟ᱾ ᱥᱟᱱᱟᱢ ᱦᱚᱲ ᱱᱚᱝᱠᱟ ᱠᱟᱛᱷᱟ ᱫᱚᱠᱚ ᱢᱮᱱ ᱫᱟᱲᱮᱭᱟᱜᱼᱟ, ᱤᱧ ᱞᱟᱹᱜᱤᱫ ᱱᱚᱣᱟ ᱛᱮ ᱥᱩᱵᱤᱫᱷᱟ ᱢᱮᱱᱟᱜᱼᱟ, ᱤᱧ ᱞᱟᱹᱜᱤᱫ ᱦᱟᱱᱟ ᱛᱮ ᱥᱩᱵᱤᱫᱷᱟ ᱢᱮᱱᱟᱜᱼᱟ᱾ ᱢᱮᱱᱠᱷᱟᱱ ᱢᱤᱫ ᱵᱟᱨ ᱦᱚᱲᱟᱜ ᱥᱩᱵᱤᱫᱷᱟ ᱵᱟᱝ ᱧᱮᱞ ᱠᱟᱛᱮ, ᱡᱟᱦᱟᱸ ᱱᱤᱴ ᱞᱤᱯᱤ ᱠᱟᱱ ᱛᱟᱵᱚᱱᱟ, ᱡᱟᱦᱟᱸ ᱥᱟᱱᱟᱢ ᱦᱚᱲ ᱞᱟᱹᱜᱤᱫ ᱥᱩᱵᱤᱫᱷᱟ ᱦᱩᱭᱩᱜᱼᱟ ᱥᱮ ᱥᱟᱱᱟᱢ ᱦᱚᱲ ᱞᱟᱹᱜᱤᱫ ᱱᱟᱯᱟᱭ ᱦᱩᱭᱩᱜᱼᱟ, ᱚᱱᱟ ᱛᱮᱜᱮ ᱪᱷᱟᱯᱟ ᱦᱩᱭᱩᱜ ᱢᱟ ᱟᱨ ᱚᱱᱟ ᱛᱮᱜᱮ ᱯᱟᱲᱦᱟᱣ ᱦᱩᱭᱩᱜ ᱢᱟ᱾ ᱪᱮᱫᱟᱜ ᱥᱮ ᱩᱱ ᱦᱤᱞᱳᱜ ᱵᱷᱤᱰᱤᱭᱳ ᱨᱮᱯᱮ ᱧᱮᱞ ᱞᱮᱫ ᱛᱟᱵᱚᱱ ᱜᱮᱭᱟ ᱡᱮ ᱵᱟᱝᱞᱟ ᱡᱩᱫᱤ ᱯᱟᱲᱦᱟᱜ ᱥᱟᱱᱟ ᱢᱮᱭᱟ ᱡᱟᱦᱟᱸ ᱨᱮᱜᱮ, ᱪᱟᱦᱮ ᱵᱤᱦᱟᱨ, ᱵᱟᱝᱜᱟᱞ, ᱩᱲᱤᱥᱥᱟ, ᱟᱥᱟᱢ, ᱪᱟᱦᱮ ᱡᱟᱦᱟᱸ ᱨᱮᱜᱮ ᱪᱟᱞᱟᱜ ᱢᱮ, ᱪᱟᱦᱮ ᱵᱤᱫᱮᱥ ᱨᱮᱢ ᱪᱟᱞᱟᱜ, ᱵᱟᱝᱞᱟ ᱡᱩᱫᱤ ᱯᱟᱲᱦᱟᱜ ᱥᱟᱱᱟ ᱢᱮᱭᱟ, ᱵᱟᱝᱞᱟ ᱨᱚᱲᱮᱢ ᱵᱟᱰᱟᱭᱟ ᱟᱨ ᱡᱩᱫᱤ ᱟᱢ ᱨᱳᱢᱟᱱ ᱞᱤᱯᱤᱢ ᱵᱟᱰᱟᱭᱟ, ᱚᱸᱰᱮᱢ ᱢᱮᱛᱟᱭᱟ ᱡᱮ ᱤᱧ ᱫᱚ ᱨᱳᱢᱟᱱ ᱞᱤᱯᱤ ᱛᱮ ᱵᱟᱝᱞᱟᱧ ᱯᱟᱲᱦᱟᱜᱼᱟ, ᱛᱚᱵᱮ ᱫᱚ ᱵᱟᱠᱚ ᱯᱟᱲᱦᱟᱣ ᱦᱚᱪᱚᱣᱟᱢᱟ, ᱥᱮ ᱚᱱᱟ ᱫᱚ ᱮᱞᱟᱣ ᱵᱟᱹᱱᱩᱜᱼᱟ᱾ ᱟᱢ ᱵᱟᱝᱞᱟ ᱞᱤᱯᱤᱢ ᱪᱮᱫᱟ, ᱛᱚᱵᱮ ᱜᱮ ᱵᱟᱝᱞᱟ ᱯᱟᱲᱦᱟᱣ ᱫᱚ ᱞᱮᱠᱷᱟᱜᱼᱟ᱾ ᱚᱱᱠᱟᱜᱮ ᱩᱨᱫᱩ ᱞᱤᱯᱤᱢ ᱪᱮᱫᱟ, ᱛᱚᱵᱮ ᱜᱮ ᱩᱨᱫᱩ ᱯᱟᱲᱦᱟᱣ ᱫᱚ ᱞᱮᱠᱷᱟᱜᱼᱟ, ᱟᱨ ᱵᱟᱝᱠᱷᱟᱱ ᱢᱟ ᱩᱨᱫᱩ ᱢᱟ ᱤᱧ ᱦᱚᱧ ᱨᱚᱲ ᱫᱟᱲᱮᱭᱟᱜ ᱛᱟᱦᱮᱱ ᱜᱮ᱾ आपकी मेहनत काबिले तारीफ है। ᱱᱚᱣᱟ ᱢᱟ ᱩᱨᱫᱩ ᱠᱟᱱᱟ, ᱱᱚᱣᱟ ᱢᱟ ᱤᱧ ᱦᱚᱧ ᱨᱚᱲ ᱫᱟᱲᱮᱭᱟᱜ ᱠᱟᱱ ᱜᱮ, ᱟᱨ ᱤᱧ ᱫᱮᱣᱱᱟᱜᱽᱨᱤ ᱛᱮᱦᱚᱧ ᱚᱞ ᱫᱟᱲᱮᱭᱟᱜ ᱜᱮᱭᱟ᱾ ᱢᱮᱱᱠᱷᱟᱱ ᱡᱚᱠᱷᱚᱱ ᱫᱮᱣᱱᱟᱜᱽᱨᱤ ᱛᱮᱧ ᱚᱞᱟ, ᱛᱚᱠᱷᱚᱱ ᱫᱚ ᱚᱱᱟ ᱫᱚ ᱵᱟᱠᱚ ᱢᱮᱛᱟᱣᱟᱛᱤᱧᱟ ᱚᱱᱟ ᱫᱚ ᱩᱨᱫᱩ ᱠᱟᱱᱟ᱾ ᱟᱨ ᱩᱨᱫᱩ ᱞᱤᱯᱤ ᱛᱮᱧ ᱚᱞᱟ, ᱟᱨᱵᱤ ᱛᱮᱧ ᱚᱞᱟ, ᱛᱚᱵᱮ ᱠᱚ ᱢᱮᱛᱟᱣᱟᱛᱤᱧᱟ ᱡᱮ ᱚᱱᱟ ᱫᱚ ᱩᱨᱫᱩ ᱠᱟᱱᱟ᱾ ᱚᱱᱠᱟᱜᱮ ᱡᱩᱫᱤ ᱚᱞᱪᱤᱠᱤ ᱛᱮᱢ ᱚᱞᱟ ᱡᱟᱦᱟᱱᱟᱜ ᱜᱮ, ᱛᱚᱵᱮ ᱜᱮᱠᱚ ᱢᱮᱛᱟᱣᱟᱛᱟᱢᱟ ᱚᱱᱟ ᱫᱚ ᱥᱟᱱᱛᱟᱞᱤ ᱠᱟᱱᱟ᱾ ᱟᱨ ᱚᱞᱪᱤᱠᱤ ᱛᱮ ᱵᱟᱢ ᱚᱞᱟ, ᱛᱚ ᱚᱱᱟ ᱫᱚ ᱥᱟᱱᱛᱟᱞᱤ ᱫᱚ ᱵᱟᱠᱚ ᱢᱮᱛᱟᱣᱟᱛᱟᱢᱟ᱾ ᱚᱱᱟ ᱫᱚ ᱡᱩᱫᱤ ᱫᱮᱣᱱᱟᱜᱽᱨᱤ ᱛᱮᱢ ᱚᱞᱟ, ᱛᱚ ᱦᱤᱱᱫᱤ ᱠᱚ ᱢᱮᱛᱟᱣᱟᱛᱟᱢᱟ᱾ ᱤᱧᱟᱹᱜ ᱧᱩᱛᱩᱢ ᱱᱚᱜᱼᱚᱭ ᱵᱤᱨᱮᱱᱫᱨᱚ, ᱱᱚᱣᱟ ᱫᱚ ᱦᱤᱱᱫᱤ ᱠᱟᱱᱟ᱾ ᱫᱮᱣᱱᱟᱜᱽᱨᱤ ᱡᱩᱫᱤ ᱵᱚᱱ ᱞᱟᱹᱜᱩ ᱦᱚᱴᱚᱣᱟᱜᱼᱟ, ᱛᱚ ᱱᱚᱣᱟ ᱫᱚ ᱦᱤᱱᱫᱤ ᱞᱮᱠᱷᱟᱜ ᱛᱟᱵᱚᱱᱟ᱾ ᱟᱨ ᱡᱩᱫᱤ ᱨᱳᱢᱟᱱ ᱛᱮ, ᱱᱚᱣᱟ ᱫᱚ ᱤᱝᱞᱤᱥ ᱞᱮᱠᱷᱟᱜᱼᱟ᱾ ᱟᱨ ᱡᱩᱫᱤ ᱩᱨᱫᱩ ᱞᱤᱯᱤ ᱛᱤᱧ ᱚᱞᱮᱜᱼᱟ, ᱵᱤᱨᱮᱱᱫᱨᱚ, ᱵᱤᱨᱮᱱᱫᱨᱚ, ᱛᱚᱵᱮ ᱫᱚ ᱱᱚᱣᱟ ᱫᱚ ᱩᱨᱫᱩ ᱞᱮᱠᱷᱟᱜᱼᱟ, ᱩᱨᱫᱩ ᱞᱮᱠᱷᱟᱜᱼᱟ, ᱱᱚᱣᱟ ᱫᱚ ᱥᱟᱱᱛᱟᱞᱤ ᱫᱚ ᱵᱟᱝ ᱞᱮᱠᱷᱟᱜᱼᱟ ᱩᱨᱫᱩ ᱞᱤᱯᱤ ᱛᱮᱵᱚᱱ ᱚᱞ ᱠᱷᱟᱱ᱾ ᱡᱚᱠᱷᱚᱱ ᱤᱧ ᱤᱧᱟᱹᱜ ᱧᱩᱛᱩᱢ ᱱᱚᱝᱠᱟᱧ ᱚᱞᱟ, ᱛᱚᱵᱮ ᱜᱮᱠᱚ ᱢᱮᱛᱟᱣ ᱛᱤᱧᱟ ᱡᱮ ᱱᱚᱣᱟ ᱫᱚ ᱤᱧ ᱥᱟᱱᱛᱟᱞᱤ ᱛᱮᱧ ᱚᱞᱮᱜᱼᱟ᱾ ᱛᱚ ᱚᱱᱟ ᱤᱭᱟᱹᱛᱮ ᱤᱧ ᱡᱚᱛᱚ ᱠᱚᱴᱷᱮᱱ ᱤᱧ ᱟᱨᱫᱟᱥᱚᱜᱼᱟ, ᱡᱟᱦᱟᱸᱭ ᱠᱚᱯᱮ ᱵᱤᱨᱳᱫᱮᱫ ᱛᱟᱵᱚᱱᱟ, ᱡᱮ ᱟᱯᱮ ᱡᱟᱦᱟᱱᱟᱜ ᱫᱚ ᱟᱞᱚᱯᱮ ᱢᱮᱱ ᱛᱟᱵᱚᱱᱟ, ᱟᱨ ᱡᱟᱦᱟᱸ ᱚᱞᱪᱤᱠᱤ ᱞᱤᱯᱤ ᱛᱮ ᱡᱟᱦᱟᱸ ᱠᱚ ᱪᱷᱟᱯᱟᱭᱮᱜᱼᱟ, ᱚᱱᱟ ᱥᱣᱤᱠᱟᱨ ᱛᱟᱵᱚᱱ ᱯᱮ, ᱟᱯᱮ ᱮᱠᱥᱮᱯᱴ ᱛᱟᱵᱚᱱ ᱯᱮ᱾ ᱟᱨ ᱟᱵᱚ ᱡᱮᱢᱚᱱ ᱢᱤᱫ ᱜᱮᱵᱚᱱ ᱛᱟᱦᱮᱱ, ᱵᱤᱦᱟᱨ, ᱵᱟᱝᱜᱟᱞ, ᱩᱲᱤᱥᱥᱟ, ᱟᱥᱟᱢ ᱥᱟᱶᱛᱮ ᱡᱷᱟᱲᱠᱷᱚᱸᱰ ᱨᱮᱦᱚᱸ ᱢᱤᱫ ᱜᱮᱵᱚᱱ ᱛᱟᱦᱮᱱ, ᱚᱱᱟ ᱨᱮ ᱥᱣᱤᱠᱟᱨᱚᱜ ᱛᱟᱵᱚᱱ ᱯᱮ, ᱥᱮ ᱚᱱᱟ ᱨᱮ ᱦᱮᱸ ᱛᱟᱵᱚᱱ ᱯᱮ᱾ ᱛᱚᱵᱮ ᱜᱮ ᱟᱵᱚ ᱥᱚᱢᱟᱡᱽ ᱞᱟᱹᱜᱤᱫ ᱴᱷᱤᱠ ᱦᱩᱭᱩᱜᱼᱟ, ᱟᱵᱚᱣᱟᱜ ᱯᱟᱹᱨᱥᱤ ᱞᱟᱹᱜᱤᱫ ᱦᱚᱸ ᱴᱷᱤᱠ ᱦᱩᱭᱩᱜᱼᱟ᱾ ᱟᱨ ᱚᱞᱪᱤᱠᱤ ᱫᱚ ᱡᱟᱦᱟᱱ ᱦᱟᱨᱰ ᱯᱟᱹᱨᱥᱤ ᱥᱮ ᱦᱟᱨᱰ ᱞᱤᱯᱤ ᱫᱚ ᱵᱟᱝ ᱠᱟᱱᱟ᱾ ᱚᱞᱪᱤᱠᱤ ᱫᱚ ᱟᱹᱰᱤ ᱟᱣᱥᱟᱱ ᱛᱮᱵᱚᱱ ᱪᱮᱫ ᱫᱟᱲᱮᱭᱟᱜᱼᱟ, ᱟᱹᱰᱤ ᱩᱥᱟᱹᱨᱟ ᱵᱚᱱ ᱪᱮᱫ ᱫᱟᱲᱮᱭᱟᱜᱼᱟ᱾ ᱡᱮᱢᱚᱱ ᱱᱚᱣᱟ ᱩᱨᱫᱩ ᱢᱮᱱᱟᱜᱼᱟ, ᱩᱨᱫᱩ ᱱᱤᱱᱟᱹᱜ ᱦᱟᱨᱰ ᱢᱮᱱᱟᱜᱼᱟ ᱥᱮ ᱱᱤᱱᱟᱹᱜ ᱟᱡᱷᱟᱴ ᱢᱮᱱᱟᱜᱼᱟ ᱡᱮ ᱩᱨᱫᱩ ᱵᱚᱱ ᱧᱮᱞ ᱞᱮᱠᱷᱟᱱ ᱟᱹᱰᱤ ᱟᱡᱷᱟᱴ ᱜᱮᱭᱟ, ᱡᱟᱦᱟᱸ ᱚᱞᱪᱤᱠᱤ ᱠᱷᱚᱱ ᱦᱚᱸ ᱟᱡᱷᱟᱴ ᱜᱮᱭᱟ᱾ ᱢᱮᱱᱠᱷᱟᱱ ᱩᱱᱠᱩ ᱱᱚᱣᱟ ᱩᱨᱫᱩ ᱠᱚ ᱪᱮᱫ ᱮᱜᱼᱟ᱾ ᱩᱱᱠᱩ ᱦᱤᱱᱫᱤ ᱛᱮᱦᱚᱸ ᱠᱚ ᱚᱞ ᱫᱟᱲᱮᱭᱟᱜ ᱜᱮᱭᱟ, ᱫᱮᱣᱱᱟᱜᱚᱨᱤ ᱛᱮᱦᱚᱸ, ᱢᱮᱱᱠᱷᱟᱱ ᱵᱟᱝ, ᱩᱱᱠᱩ ᱩᱨᱫᱩ ᱠᱚ ᱪᱮᱫ ᱮᱜᱼᱟ ᱟᱨ ᱠᱚ ᱚᱞ ᱮᱜᱼᱟ᱾ ᱛᱚ ᱚᱱᱠᱟᱜᱮ ᱟᱵᱚ ᱦᱚᱸ ᱫᱮᱣᱱᱟᱜᱚᱨᱤ ᱛᱮᱵᱚᱱ ᱚᱞ ᱫᱟᱲᱮᱭᱟᱜ ᱜᱮᱭᱟ, ᱨᱳᱢᱟᱱ ᱛᱮᱵᱚᱱ ᱚᱞ ᱫᱟᱲᱮᱭᱟᱜ ᱜᱮᱭᱟ, ᱢᱮᱱᱠᱷᱟᱱ ᱚᱞᱪᱤᱠᱤ ᱵᱚᱱ ᱪᱮᱫ ᱢᱟ ᱟᱨ ᱚᱞᱪᱤᱠᱤ ᱛᱮᱵᱚᱱ ᱚᱞ ᱢᱟ, ᱛᱚᱵᱮ ᱜᱮ ᱥᱟᱱᱛᱟᱞᱤ ᱞᱮᱠᱷᱟᱜ ᱛᱟᱵᱚᱱᱟ ᱟᱨ ᱟᱵᱚ ᱥᱟᱶᱛᱟ ᱥᱚᱢᱟᱡᱽ ᱛᱟᱞᱟᱨᱮ ᱢᱤᱫ ᱨᱤᱯᱤᱭᱟᱹᱣ ᱛᱟᱦᱮᱱᱟ ᱟᱨ ᱟᱵᱚ ᱵᱚᱱ ᱢᱤᱫᱚᱜᱼᱟ᱾ ᱟᱨ ᱱᱚᱰᱮ ᱡᱟᱦᱟᱱᱟᱜ ᱜᱮᱵᱚᱱ ᱚᱞᱟ, ᱚᱱᱟ ᱩᱲᱤᱥᱥᱟ ᱨᱮᱱ ᱠᱚ ᱵᱟᱰᱟᱭ ᱧᱟᱢᱟ, ᱥᱮ ᱴᱟᱴᱟ ᱥᱮᱫ ᱨᱮᱱ ᱠᱚ ᱵᱟᱰᱟᱭ ᱧᱟᱢᱟ, ᱥᱮ ᱫᱷᱟᱱᱵᱟᱫᱽ ᱨᱮᱱ, ᱜᱤᱨᱤᱰᱤ ᱨᱮᱱ ᱦᱚᱸᱠᱚ ᱵᱟᱰᱟᱭ ᱧᱟᱢᱟ᱾ ᱟᱨ ᱟᱠᱚ ᱡᱟᱦᱟᱸ ᱠᱚ ᱚᱞᱟ, ᱚᱱᱟ ᱟᱵᱚ ᱱᱚᱰᱮ ᱫᱩᱢᱠᱟ ᱨᱮᱱ ᱦᱚᱸ, ᱡᱟᱢᱛᱟᱲᱟ ᱨᱮᱱ ᱦᱚᱸ, ᱜᱳᱰᱰᱟ ᱨᱮᱱ ᱦᱚᱸ, ᱯᱟᱹᱠᱩᱲ ᱨᱮᱱ ᱦᱚᱸ ᱵᱚᱱ ᱵᱟᱰᱟᱭ ᱧᱟᱢᱟ᱾ ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜ ᱜᱮ᱾ ᱢᱟ ᱥᱟᱱᱟᱢ ᱠᱚᱜᱮ ᱢᱩᱪᱟᱹᱫ ᱡᱚᱦᱟᱨ᱾